ᱡᱚᱛᱚ ᱠᱚᱜᱮ ᱡᱚᱦᱟᱨ᱾ ᱛᱮᱦᱮᱧᱟᱜ ᱱᱚᱣᱟ ᱢᱤᱱᱤ ᱵᱞᱚᱜ ᱨᱮ ᱥᱟᱹᱜᱩᱱ ᱫᱟᱨᱟᱢ᱾ ᱛᱚ ᱥᱮᱛᱟᱜ ᱥᱮᱛᱟᱜ ᱵᱟᱜᱟᱱ ᱨᱮ ᱠᱟᱹᱢᱤ ᱵᱟᱲᱟᱭ ᱦᱩᱭᱩᱜ ᱠᱟᱱᱟ᱾ ᱚᱱᱛᱮ ᱨᱮ ᱫᱤᱫᱤ ᱫᱚ ᱨᱟᱦᱮᱲ ᱮ ᱜᱚᱜ ᱮᱫ ᱠᱟᱱᱟ᱾ ᱜᱚᱜ ᱜᱚᱜ ᱛᱮᱜᱮ ᱱᱚᱣᱟ ᱰᱟᱹᱨ ᱦᱚᱸᱠᱤᱱ ᱨᱟᱹᱯᱩᱫ ᱠᱮᱫᱟ ᱵᱟᱹᱵᱩ ᱛᱟᱹᱠᱤᱱ᱾ ᱛᱚ ᱚᱱᱟᱜᱮ ᱜᱚᱜ ᱮᱫ ᱠᱟᱱᱟ᱾ ᱟᱨ ᱛᱮᱦᱮᱧ ᱫᱚ ᱦᱟᱸᱜ ᱱᱚᱣᱟ ᱛᱤᱠᱤ ᱦᱩᱭᱩᱜᱼᱟ ᱟᱹᱭᱩᱵ ᱥᱮᱫ᱾ ᱟᱨ ᱵᱟᱹᱵᱩ ᱠᱚᱲᱟ ᱫᱚ ᱱᱚᱱᱛᱮ ᱨᱮ ᱯᱚᱴᱟᱣᱮ ᱠᱟᱱ ᱛᱟᱞᱮᱭᱟ ᱫᱷᱤᱨᱤ᱾ ᱟᱨ ᱩᱱᱤ ᱫᱚ ᱫᱟᱜ ᱮᱢᱟᱭ ᱠᱷᱟᱡ ᱜᱮ ᱜᱟᱛᱮᱜ ᱞᱟᱜᱟᱜᱼᱟ᱾ ᱛᱚ ᱟᱨ ᱦᱚᱸᱜᱼᱚᱭ ᱱᱚᱣᱟ ᱫᱚ ᱠᱟᱱᱟ ᱢᱩᱞᱟᱹ, ᱟᱨᱦᱚᱸ ᱡᱟᱱᱟᱢᱚᱜ ᱠᱟᱱᱟ ᱦᱟᱸᱜ ᱱᱚᱜᱼᱚᱭ᱾ ᱟᱨ ᱱᱤᱭᱟᱹ ᱫᱷᱟᱣ ᱫᱚ ᱚᱱᱮ ᱚᱱᱠᱟ ᱞᱮ ᱮᱥᱮᱫ ᱠᱟᱫᱟ ᱢᱟᱪᱷᱟᱨ ᱫᱟᱱᱤ ᱛᱮ᱾ ᱥᱮᱛᱟᱜ ᱵᱟᱫ ᱱᱤᱛᱚᱜ ᱚᱠᱛᱚ ᱵᱞᱚᱜ ᱵᱮᱱᱟᱣ ᱦᱩᱭᱩᱜ ᱠᱟᱱᱟ᱾ ᱱᱤᱛᱚᱜ ᱫᱚ ᱪᱟᱞᱟᱜ ᱦᱩᱭᱩᱜ ᱠᱟᱱᱟ ᱵᱟᱨᱦᱮ ᱥᱮᱫ᱾ ᱵᱟᱹᱵᱩ ᱟᱡ ᱯᱟᱯᱟ ᱨᱮᱱ ᱢᱤᱫᱴᱮᱱ ᱥᱴᱟᱯ ᱟᱜ ᱯᱩᱡᱟᱹ ᱛᱟᱦᱮᱸ ᱠᱟᱱᱟ, ᱛᱚ ᱚᱸᱰᱮ ᱜᱮᱞᱮ ᱪᱟᱞᱟᱜ ᱠᱟᱱᱟ᱾ ᱟᱨ ᱱᱩᱠᱩ ᱡᱚᱛᱚ ᱜᱤᱫᱽᱨᱟᱹ ᱞᱤᱧ ᱤᱫᱤ ᱛᱚᱨᱟᱭᱮᱫ ᱠᱚᱣᱟ᱾ Turn left. ᱟᱨ ᱱᱤᱛᱚᱜ ᱫᱚᱞᱮ ᱥᱮᱴᱮᱨ ᱠᱟᱱᱟ ᱡᱟᱦᱟᱸ ᱨᱮ ᱯᱩᱡᱟᱹ ᱦᱩᱭᱩᱜ ᱠᱟᱱᱟ ᱚᱸᱰᱮ᱾ ᱟᱫᱚ ᱢᱮᱱᱠᱷᱟᱱ ᱟᱞᱮ ᱫᱚ ᱯᱩᱨᱟᱹ ᱞᱮᱴ ᱜᱮᱞᱮ ᱛᱟᱦᱮᱸ ᱠᱟᱱᱛᱮ ᱯᱩᱡᱟᱹ ᱠᱚᱫᱚ ᱪᱮᱫ ᱦᱚᱸ ᱵᱟᱞᱮ ᱧᱮᱞ ᱯᱟᱲᱟᱣ ᱞᱮᱱᱟ᱾ ᱟᱨ ᱡᱚᱢ ᱵᱟᱲᱟ ᱠᱟᱛᱮ ᱱᱤᱛᱚᱜ ᱫᱚ ᱱᱚᱛᱮ ᱞᱮ ᱣᱮᱴ ᱟᱠᱟᱫᱟ ᱵᱟᱹᱵᱩ ᱟᱡ ᱯᱟᱯᱟᱣᱟᱜ ᱜᱮ᱾ ᱩᱱᱤ ᱫᱚᱭ ᱜᱟᱞᱢᱟᱨᱟᱜ ᱠᱟᱱᱟ ᱚᱱᱛᱮ ᱨᱮ ᱟᱡ ᱨᱮᱱ ᱥᱴᱟᱯ ᱛᱩᱞᱩᱡ᱾ ᱟᱨ ᱵᱟᱹᱵᱩ ᱛᱟᱹᱠᱤᱱ ᱫᱚ ᱱᱚᱜᱼᱚ ᱱᱚᱸᱰᱮ ᱠᱤᱱ ᱧᱟᱢ ᱠᱟᱫᱟ ᱥᱟᱭᱠᱮᱞ, ᱛᱚ ᱚᱱᱟ ᱠᱤᱱ ᱛᱩᱱᱩᱢ ᱵᱟᱲᱟᱭᱮᱫ ᱠᱟᱱᱟ᱾ ᱫᱮᱡᱚᱜ ᱠᱤᱱ ᱢᱮᱱᱮᱫ ᱛᱟᱦᱮᱱᱟ, ᱟᱫᱚ ᱵᱟᱞᱮ ᱫᱮᱡ ᱦᱚᱪᱚ ᱟᱹᱠᱤᱱ ᱠᱟᱱᱟ᱾ हाँ, घूमो इधर से बाहर से। ᱛᱚᱣᱟ ᱵᱟᱦᱟ᱾ ᱟᱨ ᱱᱤᱛᱚᱜ ᱫᱚ ᱱᱚᱛᱮ ᱞᱮ ᱴᱟᱦᱞᱟᱜ ᱠᱟᱱᱟ ᱫᱟᱠᱟ ᱡᱚᱢ ᱠᱟᱛᱮ᱾ ᱱᱩᱠᱩ ᱜᱤᱫᱽᱨᱟᱹᱣᱟᱜ ᱫᱟᱠᱟ ᱦᱟᱡᱟᱢ ᱦᱚᱪᱚᱭᱮᱫᱟ, ᱵᱟᱠᱷᱟᱡ ᱜᱟᱹᱰᱤ ᱨᱮ ᱫᱮᱡ ᱥᱟᱶ ᱛᱮᱜᱮ ᱦᱟᱸᱜ ᱠᱚ ᱩᱞᱴᱤ ᱠᱚ ᱞᱟᱜᱟᱜᱼᱟ, ᱡᱚᱢ ᱵᱤ ᱠᱟᱱ ᱠᱚ ᱱᱤᱛᱚᱜ᱾ ᱟᱨ ᱫᱮᱡ ᱥᱟᱶᱛᱮ ᱵᱟᱠᱷᱟᱡ ᱯᱮᱱᱮ ᱦᱚᱸ, ᱯᱮᱱᱮ ᱫᱚ ᱪᱮᱫ, ᱫᱤᱫᱤ ᱦᱚᱸ ᱩᱞᱴᱤ ᱜᱮᱭᱟ᱾ ᱡᱚᱛᱚ ᱦᱚᱲ ᱩᱞᱴᱤ ᱵᱟᱠᱷᱟᱡ ᱥᱮ ᱵᱟᱠᱚ ᱛᱟᱦᱮᱱᱟ ᱤᱭᱟᱹᱛᱮ ᱠᱚ ᱫᱟᱬᱟ ᱵᱟᱲᱟ ᱫᱚ ᱜᱮ ᱵᱟᱹᱵᱩ ᱢᱚᱛ ᱞᱟᱫ ᱫᱚ᱾ सिटी लोग का अंडा है। ᱱᱤᱛᱚᱜ ᱫᱚ ᱢᱮᱱᱟᱜ ᱞᱮᱭᱟ ᱢᱟᱥᱟᱱᱡᱷᱳᱨᱤᱭᱟ ᱨᱤᱥᱚᱨᱴ ᱨᱮ᱾ ᱱᱚᱝᱠᱟ ᱛᱮᱜᱮ ᱨᱩᱣᱟᱹᱲᱚᱜ ᱦᱩᱭᱩᱜ ᱠᱟᱱᱟ᱾ ᱛᱚ ᱜᱤᱫᱽᱨᱟᱹ ᱠᱚ ᱢᱮᱱᱫᱟ ᱱᱚᱸᱰᱮ ᱵᱚ ᱵᱚᱞᱚ ᱛᱚᱨᱟᱜᱼᱟ, ᱟᱨ ᱯᱩᱨᱟᱹ ᱩᱱᱠᱩᱣᱟᱜ ᱫᱚ ᱦᱟᱱᱮ ᱤᱱᱡᱚᱭ ᱪᱟᱹᱞᱩᱭᱮᱱ ᱛᱟᱠᱚᱣᱟ᱾ ᱦᱟᱱᱟ ᱟᱢ ᱤᱧ ᱦᱟᱱᱟ ᱱᱚᱣᱟ ᱧᱟᱢ ᱴᱷᱤᱠ ᱠᱟᱛᱮ ᱠᱚ ᱡᱷᱩᱞᱟᱹᱜ ᱠᱟᱱᱟ᱾ ᱟᱨ ᱥᱚᱢᱚᱭ ᱛᱟᱦᱮᱸ ᱠᱟᱱᱟ ᱛᱚ ᱚᱱᱟ ᱤᱭᱟᱹᱛᱮ ᱱᱚᱸᱰᱮ ᱞᱮ ᱵᱚᱞᱚᱭᱮᱱᱟ, ᱡᱟ ᱜᱤᱫᱽᱨᱟᱹᱣᱟᱜ ᱦᱚᱸ ᱢᱟᱡᱟ ᱦᱩᱭᱩᱜᱼᱟ᱾ अभी घूम लो, घूम लो। ᱠᱷᱤᱫᱟᱹᱣ ᱪᱟᱵᱟᱭᱮᱱᱟ ᱠᱚ ᱱᱩᱠᱩ ᱫᱚ᱾ ᱫᱤᱫᱤ ᱚᱴᱟᱝᱚᱜ ᱞᱮᱠᱟᱭ ᱡᱷᱩᱞᱟᱹᱜ ᱠᱟᱱᱟ᱾ क्या हुआ? हाँ? बड़ा सा दिख रहा है, उसमें क्या इधर, इधर। कहाँ पर? वही उधर। अकेले अकेले क्या? मजा आ रहा है। मजा आ रहा है। मैं अपनी धन्नू धीरे भगा रहा हूँ। धन्नू धीरे भगा रहा है। घुमाएं क्या? नहीं, नहीं, नहीं। हाँ? बस, बस। क्या सुमी दीदी, अच्छा लग रहा है? हाँ? की रोक दे। ᱵᱟᱠᱚ ᱧᱩᱭᱟ ᱱᱩᱠᱩ ᱫᱚ᱾ चाय पियोगे? ᱟᱨ 500 ᱮᱢᱟᱭ ᱢᱮ, ᱠᱟᱴᱟᱣ ᱠᱟᱛᱮ ᱤᱭᱟᱹ᱾ ᱟᱨᱦᱚᱸ ᱵᱟᱠᱷᱟᱡ ᱪᱟᱞᱟᱜᱼᱟ᱾ ᱚ, ᱮᱢᱟᱭ ᱢᱮ ᱟᱢ ᱠᱷᱚᱱ᱾ ए, इधर सुनिए ना। सुनिए ना। ᱟᱨ ᱱᱚᱜᱼᱚᱭ ᱯᱩᱨᱟᱹ ᱧᱩᱛ ᱨᱮ ᱯᱟᱠᱚᱲᱤ ᱞᱮ ᱡᱚᱢᱮᱫ ᱠᱟᱱᱟ᱾ ᱱᱤᱛᱚᱜ ᱫᱚ ᱧᱮᱞ ᱜᱮ ᱵᱟᱠᱚ ᱧᱮᱞ ᱴᱷᱤᱠᱚᱜ ᱠᱟᱱᱟ ᱱᱩᱠᱩ᱾ हमला करो, फटाफट हमला करो। हमला।